ᱥᱟᱱᱟᱢ ᱠᱚᱜᱮ ᱡᱚᱦᱟᱨ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱢᱮᱱᱟᱜ ᱯᱮᱭᱟ᱾ ᱤᱧ ᱛᱮᱦᱮᱧ ᱱᱚᱣᱟ ᱵᱷᱤᱰᱤᱭᱳ ᱛᱟᱞᱟᱛᱮ ᱴᱳᱴᱟᱞ ᱯᱮᱭᱟ ᱚᱱᱞᱟᱭᱤᱱ ᱵᱤᱡᱽᱱᱮᱥ ᱟᱭᱰᱤᱭᱟᱧ ᱮᱢᱟ ᱯᱮᱭᱟ᱾ ᱟᱨ ᱡᱷᱚᱛᱚ ᱠᱷᱚᱱ ᱤᱱᱴᱟᱨᱮᱥᱴᱤᱝ ᱠᱟᱛᱷᱟ ᱫᱚ ᱦᱩᱭᱩᱜ ᱠᱟᱱᱟ, ᱱᱚᱣᱟ ᱵᱤᱡᱽᱱᱮᱥ ᱠᱚ ᱯᱩᱨᱟᱹᱯᱩᱨᱤ ᱴᱳᱴᱟᱞᱤ ᱡᱤᱨᱳ ᱤᱱᱵᱷᱮᱥᱴᱢᱮᱱᱴ ᱛᱮᱯᱮ ᱥᱴᱟᱨᱴ ᱫᱟᱲᱮᱭᱟᱜᱼᱟ᱾ ᱠᱷᱟᱹᱞᱤ ᱟᱯᱮ ᱴᱷᱮᱱ ᱢᱤᱫᱴᱟᱝ ᱵᱷᱟᱜᱮ ᱥᱢᱟᱨᱴᱯᱷᱳᱱ, ᱞᱮᱯᱴᱚᱯ, ᱠᱚᱢᱯᱤᱭᱩᱴᱟᱨ ᱟᱨ ᱤᱱᱴᱟᱨᱱᱮᱴ ᱛᱟᱦᱮᱸ ᱞᱮᱠᱷᱟᱱ ᱜᱮ ᱱᱚᱣᱟ ᱵᱤᱡᱽᱱᱮᱥ ᱠᱚ ᱟᱹᱰᱤ ᱤᱡᱤᱞᱤ ᱯᱮ ᱥᱴᱟᱨᱴ ᱫᱟᱲᱮᱭᱟᱜᱼᱟ ᱚᱲᱟᱜ ᱨᱮ ᱫᱩᱲᱩᱵ ᱫᱩᱲᱩᱵ ᱠᱟᱛᱮ ᱜᱮ᱾ ᱫᱮᱞᱟ ᱛᱚᱵᱮ ᱠᱷᱟᱱ ᱚᱱᱟ ᱵᱤᱡᱽᱱᱮᱥ ᱟᱭᱰᱤᱭᱟ ᱠᱚ ᱢᱤᱫ ᱢᱤᱫ ᱛᱤᱧ ᱢᱮᱛᱟ ᱯᱮᱜᱮ᱾ ᱯᱳᱭᱞᱳ ᱫᱚ ᱦᱩᱭᱩᱜ ᱠᱟᱱᱟ ᱯᱷᱮᱥᱵᱩᱠ ᱮᱰ ᱮᱡᱮᱱᱥᱤ ᱨᱟᱱ ᱦᱩᱭᱩᱜ ᱛᱟᱢᱟ᱾ ᱡᱚᱛᱚ ᱦᱚᱲ ᱜᱮ ᱠᱚᱢ ᱵᱮᱥᱤ ᱵᱟᱲᱟᱭ ᱠᱟᱜ ᱛᱟᱵᱚᱱᱟ ᱡᱮ ᱠᱮᱵᱚᱞ ᱞᱟᱭᱤᱱ, ᱰᱤᱥ ᱴᱤᱵᱷᱤ ᱨᱮᱱᱟᱜ ᱡᱩᱜᱽ, ᱢᱮᱱᱫᱚ ᱴᱤᱵᱷᱤ ᱥᱮ ᱴᱮᱞᱤᱵᱷᱤᱥᱚᱱ ᱨᱮᱱᱟᱜ ᱡᱩᱜᱽ ᱫᱚ ᱯᱩᱨᱟᱹᱯᱩᱨᱤ ᱪᱟᱵᱟ ᱟᱠᱟᱱᱟ᱾ ᱱᱮᱛᱟᱨ ᱫᱚ ᱤᱱᱴᱟᱨᱱᱮᱴ ᱨᱮᱱᱟᱜ ᱡᱩᱜᱽ ᱪᱟᱞᱟᱜ ᱠᱟᱱᱟ᱾ ᱚᱱᱟ ᱠᱷᱟᱹᱛᱤᱨ ᱜᱮ ᱢᱮᱠᱥᱤᱢᱟᱢ ᱦᱚᱲ ᱜᱮ ᱥᱳᱥᱟᱞ ᱢᱤᱰᱤᱭᱟ, ᱢᱮᱱᱫᱚ ᱯᱷᱮᱥᱵᱩᱠ, ᱤᱱᱥᱴᱟᱜᱨᱟᱢ, ᱤᱭᱩᱴᱤᱭᱩᱵ ᱮᱢᱟᱱ ᱠᱚᱨᱮ ᱴᱟᱭᱤᱢ ᱠᱚ ᱥᱯᱮᱱᱰ ᱫᱟ᱾ ᱚᱱᱟᱛᱮ ᱦᱩᱰᱤᱧ ᱢᱟᱨᱟᱝ ᱥᱟᱱᱟᱢ ᱞᱮᱠᱟᱱ ᱠᱳᱢᱯᱟᱱᱤ ᱠᱚ ᱴᱤᱵᱷᱤ ᱨᱮ ᱮᱰ ᱵᱚᱱᱫᱚ ᱠᱟᱛᱮ ᱱᱮᱛᱟᱨ ᱫᱚ ᱥᱳᱥᱟᱞ ᱢᱤᱰᱤᱭᱟ, ᱢᱮᱱᱫᱚ ᱯᱷᱮᱥᱵᱩᱠ, ᱤᱱᱥᱴᱟᱜᱨᱟᱢ, ᱤᱭᱩᱴᱤᱭᱩᱵ ᱮᱢᱟᱱ ᱠᱚᱨᱮ ᱮᱰ ᱠᱚ ᱨᱟᱱ ᱫᱟ᱾ ᱟᱨ ᱮᱰ ᱨᱟᱱ ᱠᱟᱛᱮ ᱩᱱᱠᱩ ᱟᱠᱚᱣᱟᱜ ᱯᱨᱚᱰᱟᱠᱴ ᱠᱚ ᱥᱮᱞ ᱫᱟᱲᱮᱭᱟᱜ ᱠᱟᱱᱟ᱾ ᱚᱱᱟ ᱠᱷᱟᱹᱛᱤᱨ ᱛᱤᱧ ᱢᱮᱛᱟ ᱯᱮ ᱠᱟᱱᱟ, ᱯᱷᱮᱥᱵᱩᱠ ᱮᱰᱥ ᱤᱫᱤ ᱠᱟᱛᱮ ᱡᱩᱫᱤ ᱰᱤᱴᱮᱞᱥ ᱥᱮ ᱱᱚᱞᱮᱡᱽ ᱛᱟᱦᱮᱱ ᱛᱟᱯᱮᱭᱟ, ᱛᱟᱦᱚᱞᱮ ᱱᱚᱰᱮ ᱦᱚᱸ ᱵᱷᱟᱜᱮ ᱮᱢᱟᱣᱩᱱᱴ ᱨᱮᱱᱟᱜ ᱨᱮᱵᱷᱤᱱᱤᱭᱩ ᱯᱮ ᱡᱮᱱᱟᱨᱮᱴ ᱫᱟᱲᱮᱭᱟᱜᱼᱟ᱾ ᱯᱷᱮᱥᱵᱩᱠ ᱮᱰ ᱤᱫᱤ ᱠᱟᱛᱮ ᱡᱟᱦᱟᱸᱭ ᱡᱩᱫᱤ ᱵᱟᱝ ᱯᱮ ᱵᱟᱲᱟᱭ ᱠᱷᱟᱱ, ᱦᱩᱰᱤᱧ ᱢᱟᱪᱷᱟᱛᱮ ᱞᱟᱹᱭ ᱨᱮᱱᱟᱜ ᱤᱧ ᱴᱨᱟᱭ ᱫᱟ᱾ ᱱᱮᱛᱟᱨ ᱫᱚ ᱡᱚᱛᱚ ᱦᱚᱲ ᱜᱮᱯᱮ ᱧᱮᱞ ᱧᱟᱢᱮᱫ ᱠᱚᱣᱟ, ᱤ ᱵᱟᱭᱤᱠ ᱨᱮᱱᱟᱜ ᱪᱚᱞ ᱟᱹᱰᱤ ᱜᱮ ᱵᱮᱥᱤ ᱠᱟᱱᱟ, ᱢᱮᱱᱫᱚ ᱤᱞᱮᱠᱴᱨᱤᱠ ᱵᱟᱭᱤᱠ ᱨᱮᱱᱟᱜ ᱪᱚᱞ ᱟᱹᱰᱤ ᱜᱮ ᱵᱮᱥᱤ ᱠᱟᱱᱟ᱾ ᱠᱚᱢ ᱵᱮᱥᱤ ᱟᱹᱰᱤ ᱦᱚᱲ ᱠᱚᱜᱮ ᱤ ᱵᱟᱭᱤᱠ ᱠᱚ ᱦᱟᱛᱟᱣ ᱫᱟ᱾ ᱛᱚ ᱟᱯᱮ ᱡᱟᱦᱟᱸ ᱨᱮᱜᱮ ᱯᱮ ᱛᱟᱦᱮᱱᱟ, ᱚᱱᱟ ᱥᱩᱨ ᱥᱩᱯᱩᱨ ᱡᱟᱦᱟᱸ ᱛᱤᱱᱟᱹᱜ ᱚᱱᱠᱟᱱ ᱵᱟᱡᱟᱨ ᱢᱮᱱᱟᱜᱼᱟ, ᱵᱟᱡᱟᱨ ᱠᱚᱨᱮ ᱤ ᱵᱟᱭᱤᱠ ᱥᱴᱳᱨ ᱢᱮᱱᱟᱜᱼᱟ, ᱚᱸᱰᱮ ᱨᱮᱱ ᱳᱱᱟᱨ ᱥᱟᱞᱟᱜ ᱟᱯᱮ ᱰᱤᱞ ᱦᱩᱭᱩᱜ ᱛᱟᱯᱮᱭᱟ ᱡᱮ ᱤᱧ ᱠᱟᱥᱴᱚᱢᱟᱨ ᱤᱧ ᱟᱹᱜᱩᱣᱟᱢᱟ, ᱥᱮᱞ ᱞᱮᱱᱠᱷᱟᱱ ᱯᱟᱨ ᱠᱟᱥᱴᱚᱢᱟᱨ ᱨᱮ ᱤᱧ 5000 ᱠᱟᱛᱮ ᱮᱢᱟᱹᱧ ᱦᱩᱭᱩᱜ ᱛᱟᱢᱟ᱾ ᱟᱨ ᱵᱟᱹᱠᱤ ᱫᱚ ᱟᱢ ᱚᱲᱟᱜ ᱦᱮᱡ ᱠᱟᱛᱮ ᱚᱱᱟ ᱤᱞᱮᱠᱴᱨᱤᱠ ᱵᱟᱭᱤᱠ ᱤᱫᱤ ᱠᱟᱛᱮ ᱟᱢ ᱯᱷᱮᱥᱵᱩᱠ ᱨᱮ ᱮᱰ ᱨᱟᱱ ᱦᱩᱭᱩᱜ ᱛᱟᱢᱟ᱾ ᱟᱨ ᱱᱚᱣᱟ ᱵᱷᱟᱜᱮ ᱴᱷᱤᱠ ᱥᱟᱡᱟᱣ ᱦᱩᱭᱩᱜ ᱛᱟᱢᱟ ᱡᱮ ᱱᱚᱣᱟ ᱵᱟᱭᱤᱠ ᱨᱮᱱᱟᱜ ᱱᱩᱱᱟᱹᱜ ᱫᱟᱢ ᱢᱮᱱᱟᱜᱼᱟ, ᱱᱚᱣᱟ ᱚᱯᱷᱟᱨ ᱪᱟᱞᱟᱜ ᱠᱟᱱᱟ, ᱱᱚᱣᱟ ᱨᱮ ᱱᱚᱣᱟ ᱱᱚᱣᱟ ᱯᱷᱤᱪᱟᱨᱥ ᱢᱮᱱᱟᱜᱼᱟ, ᱱᱚᱣᱟ ᱠᱚ ᱮᱢ ᱠᱟᱛᱮ ᱟᱢ ᱴᱳᱴᱟᱞ 5000 ᱨᱮᱱᱟᱜ ᱮᱰ ᱨᱟᱱ ᱦᱩᱭᱩᱜ ᱛᱟᱢᱟ᱾ ᱢᱚᱴᱟᱢᱩᱴᱤ ᱢᱤᱫ ᱥᱚᱯᱛᱟ ᱥᱮ 7 ᱰᱮᱡ ᱦᱩᱭ ᱞᱮᱠᱷᱟᱱ ᱜᱮ ᱟᱢ ᱢᱤᱫᱴᱟᱝ ᱨᱮᱡᱟᱞᱴ ᱮᱢ ᱧᱮᱞ ᱧᱟᱢᱟ᱾ ᱢᱤᱱᱤᱢᱟᱢ 200 ᱡᱚᱱ ᱫᱚ ᱟᱢ ᱫᱚᱠᱚ ᱢᱮᱥᱮᱡᱽ ᱟᱢ ᱜᱮᱭᱟ, ᱚᱱᱟ ᱢᱩᱫᱽᱨᱮ 10 ᱥᱮ 10 ᱡᱚᱱ ᱫᱚ ᱵᱟᱭᱤᱠ ᱠᱚ ᱦᱟᱛᱟᱣ ᱜᱮᱭᱟ᱾ ᱟᱨ ᱱᱚᱝᱠᱟ ᱠᱟᱛᱮ ᱜᱮ ᱟᱢ 50,000 ᱨᱩᱯᱤᱥ ᱮᱢ ᱤᱱᱠᱟᱢ ᱫᱟᱲᱮᱭᱟᱜᱼᱟ᱾ ᱟᱨ ᱚᱸᱰᱮ ᱟᱢᱟᱜ ᱠᱷᱚᱨᱪᱟ ᱫᱚ ᱦᱩᱭᱩᱜ ᱠᱟᱱ ᱛᱟᱢᱟ ᱚᱱᱞᱤ 5000 ᱨᱩᱯᱤᱥ᱾ ᱛᱟᱦᱚᱞᱮ 5000 ᱨᱩᱯᱤᱥ ᱮᱢ ᱢᱟᱭᱱᱟᱥ ᱞᱮᱱᱠᱷᱟᱱ ᱜᱮ 45,000 ᱨᱩᱯᱤᱥ ᱟᱢ ᱤᱡᱤᱞᱤ ᱚᱸᱰᱮ ᱠᱷᱚᱱᱟᱜ ᱮᱢ ᱤᱱᱠᱟᱢ ᱫᱟᱲᱮᱭᱟᱫᱟ᱾ ᱱᱚᱣᱟ ᱫᱚ ᱢᱤᱫᱴᱟᱝ ᱮᱠᱡᱟᱢᱯᱮᱞ ᱤᱧ ᱮᱢ ᱠᱮᱫᱟ᱾ ᱱᱚᱝᱠᱟ ᱟᱨᱦᱚᱸ ᱟᱭᱢᱟ ᱦᱩᱰᱤᱧ ᱢᱟᱨᱟᱝ ᱠᱳᱢᱯᱟᱱᱤ ᱢᱮᱱᱟᱜ ᱠᱚᱣᱟ, ᱚᱱᱟ ᱠᱚᱨᱮᱱᱟᱜ ᱮᱰ ᱦᱚᱸᱯᱮ ᱨᱟᱱ ᱫᱟᱲᱮᱭᱟᱜᱼᱟ ᱯᱷᱮᱥᱵᱩᱠ ᱨᱮ᱾ ᱟᱫᱚ ᱱᱤᱛᱚᱜ ᱟᱹᱰᱤ ᱦᱚᱲᱟᱜ ᱜᱮ ᱠᱩᱠᱞᱤ ᱥᱮᱴᱮᱨᱚᱜᱼᱟ ᱡᱮ, "ᱫᱟᱫᱟ, ᱟᱞᱮ ᱯᱷᱮᱥᱵᱩᱠ ᱮᱰ ᱚᱠᱟ ᱠᱷᱚᱱ ᱞᱮ ᱥᱮᱬᱟᱭᱟ?" ᱱᱚᱣᱟ ᱨᱮᱱᱟᱜ ᱥᱤᱢᱯᱤᱞ ᱮᱱᱥᱟᱨ ᱦᱩᱭᱩᱜ ᱠᱟᱱᱟ, ᱟᱯᱮ ᱤᱭᱩᱴᱤᱭᱩᱵ ᱨᱮ ᱪᱟᱞᱟᱣ ᱠᱟᱛᱮ ᱦᱚᱸᱯᱮ ᱥᱮᱬᱟ ᱫᱟᱲᱮᱭᱟᱜᱼᱟ, ᱟᱨ ᱵᱟᱝᱠᱷᱟᱱ ᱟᱞᱮ ᱚᱞ ᱤᱛᱩᱱ ᱴᱷᱮᱱ ᱦᱚᱸᱯᱮ ᱥᱮᱬᱟ ᱫᱟᱲᱮᱭᱟᱜᱼᱟ᱾ ᱰᱤᱯᱷᱟᱨᱮᱱᱥ ᱫᱚ ᱱᱚᱣᱟ ᱜᱮ ᱠᱟᱱᱟ ᱡᱮ ᱟᱞᱮ ᱫᱚ ᱞᱟᱭᱤᱵᱷ ᱨᱮ ᱯᱨᱮᱠᱴᱤᱠᱮᱞᱤ ᱞᱮ ᱥᱮᱬᱟ ᱟᱯᱮᱭᱟ᱾ ᱢᱟ ᱮᱱᱠᱷᱟᱱ ᱟᱞᱮ ᱚᱞ ᱤᱛᱩᱱ ᱴᱷᱮᱱ ᱠᱷᱚᱱᱟᱜ ᱥᱟᱱᱛᱟᱲᱤ ᱛᱮ ᱯᱷᱮᱥᱵᱩᱠ ᱮᱰ ᱥᱮᱬᱟ ᱨᱮᱱᱟᱜ ᱤᱪᱪᱷᱟᱹ ᱡᱩᱫᱤ ᱢᱮᱱᱟᱜ ᱛᱟᱯᱮ ᱠᱷᱟᱱ, ᱱᱚᱣᱟ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱟᱨ ᱵᱟᱝᱠᱷᱟᱱ ᱰᱤᱥᱠᱨᱤᱯᱥᱚᱱ ᱨᱮ ᱦᱳᱣᱟᱴᱥᱮᱯ ᱜᱨᱩᱯ ᱨᱮᱱᱟᱜ ᱞᱤᱝᱠ ᱤᱧ ᱮᱢ ᱮᱫᱟ, ᱚᱱᱟ ᱞᱤᱝᱠ ᱨᱮ ᱠᱞᱤᱠ ᱠᱟᱛᱮ ᱚᱱᱟ ᱜᱨᱩᱯ ᱨᱮ ᱡᱚᱭᱮᱱᱚᱜ ᱛᱟᱵᱚᱱ ᱯᱮ᱾ ᱚᱸᱰᱮ ᱜᱮ ᱟᱞᱮ ᱰᱤᱴᱮᱞᱥ ᱞᱮ ᱢᱮᱛᱟ ᱯᱮᱭᱟ ᱛᱤᱥ ᱠᱷᱚᱱ ᱠᱞᱟᱥ ᱥᱴᱟᱨᱴᱚᱜᱼᱟ᱾ ᱥᱮᱠᱮᱱᱰ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ, ᱟᱯᱮ ᱯᱚᱰᱠᱟᱥᱴ ᱯᱮ ᱥᱴᱟᱨᱴ ᱫᱟᱲᱮᱭᱟᱜᱼᱟ᱾ ᱱᱮᱛᱟᱨ ᱫᱚ ᱡᱷᱚᱛᱚ ᱦᱚᱲ ᱜᱮ ᱠᱚᱢ ᱵᱮᱥᱤ ᱯᱮ ᱧᱮᱞ ᱧᱟᱢᱮᱫ ᱠᱚᱣᱟ ᱤᱭᱩᱴᱤᱭᱩᱵ ᱨᱮ ᱯᱚᱰᱠᱟᱥᱴ ᱥᱮᱫ ᱠᱚ ᱢᱚᱦᱰᱟᱜ ᱠᱟᱱᱟ᱾ ᱟᱹᱰᱤ ᱟᱭᱢᱟ ᱠᱨᱤᱭᱮᱴᱚᱨ ᱠᱚᱜᱮᱧ ᱧᱮᱞᱮᱫ ᱠᱚᱣᱟ, ᱞᱟᱦᱟ ᱛᱮᱫᱚ ᱮᱢᱱᱤ ᱱᱚᱨᱢᱟᱞ ᱵᱷᱤᱰᱤᱭᱳ ᱠᱚ ᱵᱮᱱᱟᱣ ᱛᱟᱦᱮᱸᱫ, ᱱᱚᱝᱠᱟ ᱮᱰᱩᱠᱮᱥᱚᱱᱟᱞ ᱵᱷᱤᱰᱤᱭᱳ ᱠᱚ ᱵᱮᱱᱟᱣ ᱛᱟᱦᱮᱸᱫ, ᱩᱱᱠᱩ ᱱᱮᱛᱟᱨ ᱯᱚᱰᱠᱟᱥᱴ ᱨᱮᱠᱚ ᱠᱚᱱᱵᱷᱟᱨᱴᱚᱜ ᱠᱟᱱᱟ᱾ ᱪᱮᱫᱟᱜ ᱥᱮ ᱱᱚᱣᱟ ᱨᱮᱱᱟᱜ ᱱᱤᱛᱚᱜ ᱵᱷᱟᱜᱮ ᱯᱷᱤᱭᱩᱪᱟᱨ ᱢᱮᱱᱟᱜ ᱟᱠᱟᱫᱟ᱾ ᱱᱚᱰᱮ ᱟᱨ ᱢᱤᱫᱴᱟᱝ ᱠᱟᱛᱷᱟᱧ ᱢᱮᱛᱟ ᱯᱮᱜᱮ, ᱡᱟᱦᱟᱸᱭ ᱠᱚ ᱚᱞᱨᱮᱰᱤ ᱞᱟᱦᱟ ᱠᱷᱚᱱ ᱜᱮ ᱵᱷᱤᱰᱤᱭᱳ ᱯᱮ ᱵᱮᱱᱟᱣ ᱮᱫᱟ, ᱩᱱᱠᱩ ᱠᱚᱫᱚ ᱡᱩᱫᱤ ᱯᱚᱰᱠᱟᱥᱴ ᱯᱮ ᱥᱴᱟᱨᱴᱟ, ᱟᱹᱰᱤ ᱠᱷᱟᱱ ᱟᱹᱰᱤ ᱜᱮᱯᱮ ᱱᱟᱯᱟᱭᱚᱜᱼᱟ᱾ ᱪᱮᱫᱟᱜ ᱥᱮ ᱟᱯᱮ ᱫᱚ ᱨᱮᱰᱤ ᱠᱚᱨᱟ ᱵᱷᱤᱭᱩᱣᱟᱨᱥ ᱢᱮᱱᱟᱜ ᱠᱚ ᱛᱟᱯᱮᱭᱟ᱾ ᱟᱫᱚ ᱟᱹᱰᱤ ᱦᱚᱲᱟᱜ ᱢᱚᱱᱮᱨᱮ ᱱᱚᱣᱟ ᱠᱩᱠᱞᱤ ᱥᱮᱴᱮᱨᱚᱜ ᱠᱟᱱᱟ ᱡᱮ ᱚᱠᱚᱭ ᱥᱟᱶ ᱯᱚᱰᱠᱟᱥᱴ ᱞᱮ ᱠᱚᱨᱟᱣᱟ? ᱡᱟᱦᱟᱸᱭ ᱛᱟᱦᱟᱸᱭ ᱥᱟᱶᱛᱮ ᱯᱚᱰᱠᱟᱥᱴ ᱥᱮ ᱨᱟᱥᱛᱟ ᱨᱮ ᱡᱟᱦᱟᱸᱭ ᱢᱤᱫᱴᱟᱝ ᱦᱚᱲᱮᱢ ᱧᱟᱢ ᱠᱮᱫᱮᱭᱟ, "ᱫᱮᱞᱟ ᱤᱧ ᱟᱢ ᱥᱟᱶᱛᱮᱧ ᱯᱚᱰᱠᱟᱥᱴ ᱟᱹᱧ", ᱱᱚᱝᱠᱟ ᱡᱩᱫᱤ ᱯᱮ ᱠᱚᱨᱟᱣᱟ, ᱚᱠᱚᱭ ᱦᱚᱸ ᱚᱱᱟ ᱵᱷᱤᱰᱤᱭᱳ ᱠᱚᱫᱚ ᱵᱟᱝ ᱠᱚ ᱧᱮᱞ ᱛᱟᱯᱮᱭᱟ᱾ ᱚᱱᱟ ᱠᱷᱟᱹᱛᱤᱨ ᱛᱮ ᱤᱧᱤᱧ ᱢᱮᱛᱟ ᱯᱮ ᱠᱟᱱᱟ, ᱢᱮᱥᱞᱚᱥ ᱦᱟᱭᱨᱟᱨᱠᱤᱥ ᱚᱯᱷ ᱱᱤᱰᱥ ᱞᱮᱠᱟᱛᱮ ᱢᱟᱹᱱᱢᱤᱭᱟᱜ ᱢᱚᱱᱮ ᱵᱷᱤᱛᱤᱨ ᱨᱮ ᱟᱭᱢᱟ ᱠᱤᱪᱷᱩ ᱮᱪᱤᱵᱷ ᱞᱮᱱᱠᱷᱟᱱ ᱤᱵᱷᱮᱱᱪᱩᱭᱟᱞ ᱮᱪᱤᱵᱷᱢᱮᱱᱴ ᱨᱮᱱᱟᱜ ᱤᱪᱪᱷᱟᱹ ᱛᱟᱦᱮᱱᱟ᱾ ᱚᱱᱟ ᱠᱚᱫᱚ ᱦᱩᱭᱩᱜ ᱠᱟᱱᱟ ᱨᱮᱠᱚᱜᱱᱟᱭᱤᱡᱽ ᱟᱨ ᱵᱟᱭᱨᱮ ᱡᱚᱜᱚᱛ ᱨᱮᱱ ᱦᱚᱲ ᱠᱚ ᱥᱟᱨᱦᱟᱣᱤᱧ ᱢᱟ ᱥᱮ ᱮᱯᱨᱤᱥᱤᱭᱮᱴ ᱤᱧ ᱢᱟ᱾ ᱱᱚᱣᱟ ᱫᱚ ᱡᱷᱚᱛᱚ ᱦᱚᱲ ᱜᱮᱠᱚ ᱠᱷᱚᱡᱚᱜᱼᱟ, ᱤᱧ ᱡᱷᱚᱛᱚ ᱦᱚᱲ ᱠᱚ ᱪᱤᱱᱦᱟᱹᱣᱤᱧ ᱢᱟ ᱥᱮ ᱩᱨᱩᱢᱤᱧ ᱢᱟ, ᱤᱧᱟᱹᱜ ᱛᱤᱱᱟᱹᱜ ᱱᱚᱞᱮᱡᱽ ᱢᱮᱱᱟᱜ ᱛᱤᱧᱟᱹ ᱚᱱᱟ ᱡᱟᱛᱮ ᱡᱷᱚᱛᱚ ᱦᱚᱲ ᱠᱚ ᱵᱟᱲᱟᱭ ᱢᱟ, ᱥᱟᱱᱟᱢ ᱠᱚᱜᱮ ᱨᱮᱥᱯᱮᱠᱴ ᱠᱚ ᱮᱢᱟᱹᱧ ᱢᱟ, ᱟᱨ ᱱᱚᱣᱟ ᱨᱮᱱᱟᱜ ᱫᱚ ᱠᱳᱱᱳ ᱢᱩᱪᱟᱹᱫ ᱜᱮ ᱵᱟᱹᱱᱩᱜ ᱟᱠᱟᱫᱟ᱾ ᱟᱨ ᱱᱚᱣᱟ ᱵᱮᱯᱟᱨᱴᱟᱜ ᱡᱩᱫᱤ ᱥᱟᱹᱨᱤ ᱜᱮ ᱠᱷᱟᱱ, ᱛᱟᱦᱚᱞᱮ ᱱᱚᱣᱟ ᱦᱟᱭᱯᱳᱛᱷᱮᱥᱤᱥ ᱦᱚᱸ ᱥᱟᱹᱨᱤ ᱜᱮᱭᱟ ᱡᱮ ᱟᱵᱚᱣᱟᱜ ᱥᱟᱱᱛᱟᱲ ᱥᱚᱢᱟᱡᱽ ᱨᱮ ᱟᱭᱢᱟ ᱜᱚᱴᱟᱝ ᱯᱨᱚᱯᱷᱮᱥᱟᱨ, ᱰᱚᱠᱴᱚᱨ, ᱤᱧᱡᱤᱱᱤᱭᱟᱨ ᱥᱟᱶᱛᱮ ᱴᱤᱪᱟᱨᱥ ᱟᱭᱢᱟ ᱠᱚᱜᱮ ᱢᱮᱱᱟᱜ ᱠᱚᱣᱟ, ᱡᱟᱦᱟᱸᱭ ᱠᱚᱫᱚ ᱤᱱᱴᱟᱨᱱᱮᱴ ᱡᱚᱜᱚᱛ ᱥᱟᱶ ᱠᱳᱱᱳ ᱩᱯᱨᱩᱢ ᱜᱮ ᱵᱟᱹᱱᱩᱜ ᱛᱟᱠᱚᱣᱟ᱾ ᱩᱱᱠᱩ ᱦᱚᱸᱠᱚ ᱠᱷᱚᱡᱚᱜᱼᱟ ᱡᱮ ᱟᱠᱚᱣᱟᱜ ᱮᱠᱥᱯᱤᱨᱤᱭᱮᱱᱥ ᱟᱨ ᱱᱚᱞᱮᱡᱽ ᱠᱚ ᱫᱤᱥᱚᱢ ᱦᱚᱲ ᱛᱟᱞᱟᱨᱮ ᱯᱟᱥᱱᱟᱣ ᱨᱮᱱᱟᱜ᱾ ᱚᱱᱟᱛᱮ ᱱᱚᱝᱠᱟᱱ ᱤᱱᱴᱮᱞᱮᱠᱪᱩᱭᱟᱞ ᱦᱚᱲ ᱟᱛᱮ ᱦᱚᱸ ᱟᱯᱮ ᱯᱚᱰᱠᱟᱥᱴ ᱨᱮᱯᱮ ᱫᱩᱲᱩᱵ ᱫᱟᱲᱮᱭᱟᱜᱼᱟ᱾ ᱯᱳᱭᱞᱳ ᱠᱷᱚᱱ ᱫᱚ ᱚᱠᱚᱭ ᱴᱷᱮᱱ ᱠᱷᱚᱱᱟᱜ ᱦᱚᱸ ᱯᱚᱰᱠᱟᱥᱴ ᱞᱟᱹᱜᱤᱫ ᱠᱟᱹᱣᱰᱤ ᱟᱞᱚᱯᱮ ᱦᱟᱛᱟᱣᱟ᱾ ᱱᱚᱣᱟ ᱡᱟᱦᱟᱸ ᱛᱤᱱᱟᱹᱜ ᱯᱚᱰᱠᱟᱥᱴ ᱵᱷᱤᱰᱤᱭᱳ ᱠᱚᱯᱮ ᱥᱩᱴ ᱫᱟ, ᱱᱚᱣᱟ ᱵᱷᱤᱰᱤᱭᱳ ᱠᱚ ᱤᱭᱩᱴᱤᱭᱩᱵ, ᱯᱷᱮᱥᱵᱩᱠ ᱠᱚᱨᱮ ᱯᱳᱥᱴ ᱯᱮ, ᱚᱱᱟ ᱛᱟᱭᱚᱢ ᱚᱱᱟ ᱵᱷᱤᱰᱤᱭᱳ ᱠᱚ ᱵᱷᱟᱭᱨᱟᱞ ᱯᱮ᱾ ᱵᱷᱟᱭᱨᱟᱞ ᱞᱮᱱᱠᱷᱟᱱ ᱢᱤᱫ ᱫᱤᱱ ᱱᱩᱱᱟᱹᱜ ᱡᱮ ᱤᱱᱴᱮᱞᱮᱠᱪᱩᱭᱟᱞ ᱯᱟᱨᱥᱮᱱ ᱢᱮᱱᱟᱜ ᱠᱚᱣᱟ, ᱩᱱᱠᱩ ᱟᱯᱮ ᱥᱟᱶ ᱠᱚ ᱠᱚᱱᱴᱟᱠᱴᱟ, ᱩᱱᱫᱚ ᱟᱯᱮ ᱯᱮᱰ ᱯᱚᱰᱠᱟᱥᱴ ᱦᱚᱸᱯᱮ ᱠᱚᱨᱟᱣ ᱫᱟᱲᱮᱭᱟᱜᱼᱟ᱾ ᱱᱚᱣᱟ ᱯᱚᱰᱠᱟᱥᱴ ᱠᱷᱚᱱᱟᱜ ᱵᱟᱨ ᱞᱮᱠᱟᱛᱮ ᱟᱯᱮᱭᱟᱜ ᱨᱮᱵᱷᱮᱱᱤᱭᱩ ᱡᱮᱱᱟᱨᱮᱴᱚᱜ ᱠᱟᱱᱟ᱾ ᱢᱤᱫᱴᱟᱝ ᱫᱚ ᱮᱰ ᱨᱮᱵᱷᱮᱱᱤᱭᱩ ᱯᱮ ᱧᱟᱢ ᱮᱫᱟ, ᱡᱟᱦᱟᱸ ᱫᱚ ᱯᱷᱮᱥᱵᱩᱠ, ᱤᱭᱩᱴᱤᱭᱩᱵ ᱠᱷᱚᱱᱟᱜ ᱯᱮ ᱧᱟᱢ ᱮᱫᱟ, ᱟᱨ ᱢᱤᱫᱴᱟᱝ ᱫᱚ ᱡᱩᱫᱤ ᱛᱟᱭᱚᱢ ᱛᱮ ᱯᱮᱰ ᱯᱚᱰᱠᱟᱥᱴ ᱡᱚᱠᱷᱚᱱ ᱯᱮ ᱨᱟᱱ ᱫᱟᱲᱮᱭᱟᱜᱼᱟ, ᱛᱚᱠᱷᱚᱱ ᱫᱚ ᱟᱯᱮ ᱠᱟᱹᱣᱰᱤ ᱟᱛᱮ ᱦᱚᱸ ᱦᱚᱲᱟᱜ ᱯᱚᱰᱠᱟᱥᱴ ᱯᱮ ᱠᱚᱨᱟᱣ ᱫᱟᱲᱮᱭᱟᱜᱼᱟ᱾ ᱛᱷᱟᱨᱰ ᱚᱱᱞᱟᱭᱤᱱ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱵᱷᱟᱨᱪᱩᱣᱟᱞ ᱮᱥᱤᱥᱴᱮᱱᱴ ᱵᱮᱱᱟᱜ ᱯᱮ᱾ ᱡᱚᱠᱷᱚᱱ ᱵᱚᱱ ᱧᱮᱞ ᱮᱫᱟ ᱡᱮ ᱡᱷᱚᱛᱚ ᱦᱚᱲ ᱜᱮ ᱤᱱᱴᱟᱨᱱᱮᱴ ᱦᱮᱡ ᱠᱟᱛᱮ ᱚᱱᱞᱟᱭᱤᱱ ᱨᱮ ᱢᱮᱱᱟᱜ ᱠᱚᱣᱟ, ᱛᱟᱦᱚᱞᱮ ᱠᱷᱟᱱ ᱫᱚ ᱚᱱᱞᱟᱭᱤᱱ ᱨᱮ ᱠᱟᱹᱢᱤ ᱯᱟᱸᱡᱟ ᱟᱹᱰᱤ ᱜᱮ ᱤᱡᱤ ᱜᱮᱭᱟ ᱮᱥ ᱠᱚᱢᱯᱮᱭᱟᱨ ᱠᱚᱢᱯᱮᱭᱟᱨ ᱴᱩ ᱚᱯᱷᱞᱟᱭᱤᱱ ᱱᱟᱦᱟᱜ ᱞᱮᱠᱟᱱ ᱫᱤᱱ ᱨᱮ᱾ ᱛᱚ ᱱᱚᱣᱟ ᱠᱷᱟᱹᱛᱤᱨ ᱟᱯᱮ ᱥᱠᱤᱞ ᱟᱯᱜᱨᱮᱰ ᱦᱩᱭᱩᱜ ᱛᱟᱯᱮᱭᱟ, ᱡᱮᱞᱮᱠᱟ ᱵᱷᱤᱰᱤᱭᱳ ᱮᱰᱤᱴᱤᱝ ᱥᱮᱬᱟᱭ ᱦᱩᱭᱩᱜ ᱛᱟᱯᱮᱭᱟ, ᱜᱨᱟᱯᱷᱤᱠᱥ ᱰᱤᱡᱟᱭᱤᱱ ᱨᱮᱱᱟᱜ ᱠᱟᱹᱢᱤ ᱥᱮᱬᱟᱭ ᱦᱩᱭᱩᱜ ᱛᱟᱯᱮᱭᱟ, AI ᱨᱮᱱᱟᱜ ᱠᱟᱹᱢᱤ ᱥᱮᱬᱟᱭ ᱦᱩᱭᱩᱜ ᱛᱟᱯᱮᱭᱟ, ᱠᱚᱱᱴᱮᱱᱴ ᱨᱟᱭᱴᱤᱝ ᱥᱮᱬᱟᱭ ᱦᱩᱭᱩᱜ ᱛᱟᱯᱮᱭᱟ᱾ ᱛᱚ ᱱᱚᱣᱟ ᱠᱚ ᱥᱠᱤᱞ ᱡᱚᱠᱷᱚᱱ ᱟᱯᱮ ᱴᱷᱮᱱ ᱛᱟᱦᱮᱱᱟ, ᱧᱮᱞ ᱯᱮ ᱟᱯᱮᱭᱟᱜ ᱢᱮᱫ ᱥᱟᱢᱟᱝ ᱨᱮ ᱟᱹᱰᱤ ᱦᱚᱲ ᱠᱚᱜᱮ ᱵᱷᱤᱰᱤᱭᱳ ᱠᱚ ᱵᱮᱱᱟᱣ ᱮᱫᱟ, ᱢᱮᱱᱠᱷᱟᱱ ᱴᱷᱤᱠ ᱥᱟᱺᱦᱤᱡ ᱵᱷᱤᱰᱤᱭᱳ ᱮᱰᱤᱴᱤᱝ ᱵᱟᱠᱚ ᱫᱟᱲᱮᱭᱟᱜ ᱠᱟᱱᱟ, ᱴᱷᱤᱠ ᱥᱟᱺᱦᱤᱡ ᱠᱚᱱᱴᱮᱱᱴ ᱵᱟᱝ ᱠᱚ ᱵᱮᱱᱟᱣ ᱫᱟᱲᱮᱭᱟᱜ ᱠᱟᱱᱟ᱾ ᱱᱚᱝᱠᱟᱱ ᱟᱭᱢᱟ ᱠᱤᱪᱷᱩ ᱯᱨᱚᱵᱞᱮᱢ ᱟᱯᱮᱭᱟᱜ ᱢᱮᱫ ᱥᱟᱢᱟᱝ ᱨᱮᱯᱮ ᱧᱮᱞ ᱧᱟᱢᱟ ᱚᱱᱞᱟᱭᱤᱱ ᱥᱮ ᱥᱳᱥᱟᱞ ᱢᱤᱰᱤᱭᱟ ᱯᱞᱟᱴᱯᱷᱚᱨᱢ ᱠᱚᱨᱮ᱾ ᱛᱚ ᱩᱱᱠᱩ ᱟᱯᱮ ᱠᱳᱞᱰ ᱤᱢᱮᱞ ᱯᱮ ᱵᱷᱮᱡᱟ ᱫᱟᱲᱮᱭᱟᱠᱚᱣᱟ ᱡᱮ ᱤᱧ ᱱᱚᱣᱟ ᱠᱟᱹᱢᱤᱧ ᱠᱚᱨᱟᱣ ᱫᱟᱲᱮᱭᱟᱜᱼᱟ ᱟᱨ ᱢᱟᱨᱠᱮᱴ ᱨᱮ ᱛᱤᱱᱟᱹᱜ ᱜᱚᱴᱟᱝ ᱯᱚᱭᱥᱟ ᱠᱚ ᱦᱟᱛᱟᱣ ᱮᱫᱟ, ᱚᱱᱟ ᱠᱷᱚᱱ ᱤᱧ ᱠᱚᱢ ᱨᱮᱴ ᱛᱮ ᱟᱹᱰᱤ ᱵᱷᱟᱜᱮ ᱯᱷᱮᱥᱤᱞᱤᱴᱤᱧ ᱮᱢᱟ ᱯᱮᱭᱟ᱾ ᱥᱚᱵ ᱥᱚᱢᱚᱭ ᱟᱯᱮᱭᱟᱜ ᱵᱚᱦᱚᱜ ᱨᱮ ᱛᱟᱦᱮᱱ ᱢᱟ ᱡᱮ ᱠᱟᱥᱴᱚᱢᱟᱨ ᱥᱮᱴᱤᱥᱯᱷᱟᱭ᱾ ᱱᱚᱰᱮ ᱫᱚ ᱞᱟᱵᱷ ᱞᱚᱥ ᱫᱚ ᱟᱞᱚᱯᱮ ᱩᱭᱦᱟᱹᱨᱟ᱾ ᱯᱟᱹᱭᱞᱟᱹ ᱠᱷᱚᱱ ᱫᱚ ᱡᱮ ᱟᱹᱰᱤ ᱴᱟᱠᱟᱧ ᱞᱟᱵᱷᱟ, ᱚᱱᱠᱟ ᱡᱩᱫᱤ ᱪᱤᱱᱛᱟᱹ ᱵᱷᱟᱵᱽᱱᱟ ᱠᱟᱛᱮ ᱯᱮ ᱟᱬᱜᱚᱱᱟ, ᱯᱩᱨᱟᱹᱯᱩᱨᱤ ᱜᱮᱯᱮ ᱞᱚᱥᱚᱜᱼᱟ, ᱟᱯᱮ ᱥᱟᱶ ᱚᱠᱚᱭ ᱦᱚᱸ ᱵᱟᱝ ᱠᱚ ᱰᱤᱞᱟ᱾ ᱚᱱᱟ ᱠᱷᱟᱹᱛᱤᱨ ᱟᱯᱮᱭᱟᱜ ᱢᱤᱫᱴᱟᱝ ᱜᱮ ᱡᱮᱱᱚ ᱴᱟᱨᱜᱮᱴ ᱛᱟᱦᱮᱱ ᱢᱟ ᱯᱟᱹᱭᱞᱟᱹ ᱫᱚ, ᱡᱮ ᱩᱱᱤ ᱡᱟᱦᱟᱸ ᱠᱟᱥᱴᱚᱢᱟᱨ ᱥᱮ ᱠᱞᱟᱭᱮᱱᱴ ᱠᱟᱱ ᱛᱟᱢᱟᱭ, ᱩᱱᱤ ᱥᱮᱴᱤᱥᱯᱷᱟᱭ᱾ ᱱᱚᱝᱠᱟᱱ ᱠᱳᱞᱰ ᱤᱢᱮᱞ ᱟᱹᱰᱤ ᱦᱚᱲ ᱜᱮᱯᱮ ᱥᱮᱱᱰ ᱟᱠᱚ ᱠᱷᱟᱱ, ᱩᱱᱠᱩ ᱠᱚ ᱢᱩᱫᱽᱨᱮ ᱠᱤᱪᱷᱩ ᱦᱚᱲ ᱫᱚ ᱟᱯᱮ ᱥᱟᱞᱟᱜ ᱠᱚ ᱠᱚᱱᱴᱟᱠᱴ ᱜᱮᱭᱟ᱾ ᱟᱨ ᱩᱱᱠᱩ ᱜᱮ ᱡᱩᱫᱤ ᱟᱯᱮ ᱵᱷᱟᱜᱮ ᱥᱟᱨᱵᱷᱤᱥ ᱯᱮ ᱮᱢ ᱫᱟᱲᱮᱭᱟᱠᱚᱣᱟ, ᱚᱸᱰᱮ ᱠᱷᱚᱱ ᱜᱮ ᱟᱯᱮ ᱨᱮᱵᱷᱤᱱᱤᱭᱩ ᱥᱴᱟᱨᱴ ᱮᱱ ᱛᱟᱯᱮᱭᱟ᱾ ᱟᱨ ᱱᱚᱝᱠᱟ ᱱᱚᱝᱠᱟ ᱠᱟᱛᱮ ᱢᱤᱫ ᱫᱤᱱ ᱡᱚᱠᱷᱚᱱ ᱯᱩᱨᱟᱹᱯᱩᱨᱤ ᱱᱚᱣᱟ ᱯᱷᱤᱞᱰ ᱨᱮ ᱢᱟᱥᱴᱟᱨ ᱯᱮ ᱵᱮᱱᱟᱜᱼᱟ, ᱩᱱ ᱫᱚ ᱢᱟᱱᱛᱷᱞᱤ 1 ᱞᱟᱠᱷ ᱴᱟᱠᱟ ᱤᱱᱠᱟᱢ ᱫᱚ ᱵᱤᱥᱟᱞ ᱢᱟᱨᱟᱝ ᱵᱮᱯᱟᱨ ᱫᱚ ᱵᱟᱝ ᱠᱟᱱᱟ᱾ ᱢᱩᱪᱟᱹᱫ ᱨᱮ ᱢᱤᱫᱴᱟᱝ ᱜᱮ ᱠᱟᱛᱷᱟᱧ ᱢᱮᱛᱟ ᱯᱮᱭᱟ, ᱚᱱᱟ ᱫᱚ ᱦᱩᱭᱩᱜ ᱠᱟᱱᱟ, ᱱᱚᱜᱼᱚᱭ ᱡᱮ ᱱᱩᱱᱟᱹᱜ ᱵᱤᱡᱽᱱᱮᱥ ᱟᱭᱰᱤᱭᱟᱧ ᱢᱮᱛᱟᱜ ᱯᱮᱭᱟ, ᱱᱚᱣᱟ ᱠᱚ ᱠᱚᱨᱟᱣ ᱞᱟᱹᱜᱤᱫ ᱯᱮᱥᱮᱱᱥ ᱫᱚᱦᱚᱭ ᱦᱩᱭᱩᱜ ᱛᱟᱯᱮᱭᱟ᱾ ᱢᱤᱫ ᱫᱤᱱ ᱛᱮᱫᱚ ᱪᱮᱫ ᱦᱚᱸ ᱵᱟᱝ ᱦᱩᱭᱩᱜᱼᱟ᱾ ᱚᱱᱟ ᱠᱷᱟᱹᱛᱤᱨ ᱯᱳᱭᱞᱳ ᱟᱯᱮ ᱥᱠᱤᱞ ᱟᱯᱜᱨᱮᱰ ᱦᱩᱭᱩᱜ ᱛᱟᱯᱮᱭᱟ, ᱟᱯᱮ ᱱᱤᱡᱮ ᱠᱟᱹᱢᱤ ᱥᱮᱬᱟᱭ ᱦᱩᱭᱩᱜ ᱛᱟᱯᱮᱭᱟ, ᱚᱱᱟ ᱛᱟᱭᱚᱢ ᱟᱯᱮ ᱠᱞᱟᱭᱮᱱᱴ ᱯᱮ ᱯᱟᱸᱡᱟ ᱠᱚᱣᱟ᱾ ᱢᱟ ᱮᱱᱠᱷᱟᱱ ᱱᱚᱣᱟ ᱵᱷᱤᱰᱤᱭᱳ ᱚᱠᱚᱭ ᱚᱠᱟ ᱞᱮᱠᱟ ᱯᱮ ᱵᱩᱡᱽ ᱠᱮᱫᱟ, ᱞᱟᱭᱤᱠ, ᱠᱚᱢᱮᱱᱴ, ᱥᱮᱭᱟᱨ ᱠᱟᱛᱮ ᱵᱟᱲᱟᱭ ᱦᱚᱪᱚᱧ ᱛᱟᱵᱚᱱ ᱯᱮ᱾